ᱦᱟᱭ ᱯᱷᱨᱮᱱᱰᱥ, ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ᱾ ᱛᱮᱦᱮᱧ ᱟᱯᱮ ᱠᱚ ᱥᱟᱢᱟᱝ ᱨᱮ ᱟᱨ ᱢᱤᱫᱴᱟᱝ ᱱᱟᱣᱟ ᱵᱷᱤᱰᱤᱭᱳ ᱟᱹᱜᱩ ᱠᱟᱛᱮ ᱥᱮᱴᱮᱨ ᱦᱩᱭ ᱟᱠᱟᱱᱟ᱾ ᱦᱳᱭ᱾ ᱱᱚᱣᱟ ᱵᱷᱤᱰᱤᱭᱳ ᱨᱮ ᱟᱯᱮ ᱯᱮ ᱧᱮᱞ ᱫᱟᱲᱮᱭᱟᱜ ᱠᱟᱱᱟ ᱯᱟᱹᱪᱷᱞᱟᱹ ᱥᱮᱫ ᱨᱮ ᱠᱟᱨ ᱛᱤᱸᱜᱩ ᱟᱠᱟᱱᱟ᱾ ᱟᱨ ᱱᱚᱣᱟ ᱠᱟᱨ ᱨᱮᱱᱟᱜ ᱜᱮ ᱦᱟᱸᱜ ᱰᱤᱴᱮᱞᱥ ᱞᱟᱹᱭ ᱵᱟᱠᱷᱨᱟ ᱱᱚᱣᱟ ᱵᱷᱤᱰᱤᱭᱳ ᱫᱚ ᱵᱮᱱᱟᱣ ᱦᱩᱭᱩᱜ ᱠᱟᱱᱟ᱾ ᱟᱹᱰᱤ ᱜᱟᱱ ᱦᱚᱲᱟᱜ ᱠᱩᱠᱞᱤ ᱛᱟᱦᱮᱸ ᱠᱟᱱᱟ ᱡᱮ ᱱᱚᱣᱟ ᱠᱟᱨ ᱛᱤᱱᱟᱹᱜ ᱛᱮ ᱠᱤᱨᱤᱧ ᱦᱩᱭᱱᱟ, ᱚᱠᱟ ᱞᱮᱠᱟ ᱥᱤᱥᱴᱮᱢ ᱛᱮ ᱦᱟᱛᱟᱣ ᱦᱩᱭᱱᱟ, ᱚᱱᱟ ᱠᱚᱨᱮᱱᱟᱜ ᱥᱟᱱᱟᱢ ᱞᱮᱠᱟᱱᱟᱜ ᱮᱴᱠᱮᱴᱚᱬᱮ, ᱥᱟᱱᱟᱢ ᱞᱮᱠᱟᱱᱟᱜ ᱰᱟᱣᱩᱴ ᱠᱞᱤᱭᱟᱨ ᱵᱟᱠᱷᱨᱟ ᱱᱚᱣᱟ ᱵᱷᱤᱰᱤᱭᱳ ᱫᱚ ᱵᱮᱱᱟᱣ ᱦᱩᱭᱩᱜ ᱠᱟᱱᱟ᱾ ᱱᱤᱭᱟᱹ ᱢᱟᱲᱟᱝ ᱨᱮ ᱢᱤᱫ ᱵᱷᱤᱰᱤᱭᱳ ᱵᱮᱱᱟᱣ ᱦᱩᱭ ᱞᱮᱱᱟ, ᱵᱩᱠᱤᱝ ᱚᱠᱛᱚ ᱨᱮᱱᱟᱜ ᱵᱷᱤᱰᱤᱭᱳ, ᱥᱟᱹᱨᱤ ᱥᱮ ᱵᱟᱝᱟ? ᱦᱳᱭ᱾ ᱚᱱᱟ ᱵᱩᱠᱤᱝ ᱚᱠᱛᱚ ᱨᱮᱱᱟᱜ ᱵᱷᱤᱰᱤᱭᱳ ᱨᱮᱜᱮ ᱥᱟᱱᱟᱢ ᱞᱮᱠᱟᱱᱟᱜ ᱠᱟᱛᱷᱟ ᱞᱟᱹᱭ ᱥᱚᱫᱚᱨ ᱦᱩᱭ ᱞᱮᱱᱟ᱾ ᱢᱮᱱᱠᱷᱟᱱ ᱟᱹᱰᱤ ᱜᱟᱱ ᱦᱚᱲ ᱯᱟᱞᱮ ᱠᱚᱱᱴᱤᱱᱤᱭᱩᱥᱞᱤ ᱱᱚᱣᱟ ᱪᱮᱱᱮᱞ ᱠᱚ ᱵᱟᱝ ᱯᱮ ᱯᱷᱚᱞᱳᱭᱮᱫᱼᱟ, ᱚᱱᱟ ᱠᱷᱟᱹᱛᱤᱨ ᱵᱟᱯᱮ ᱴᱷᱤᱠᱟᱹ ᱫᱟᱲᱮ ᱟᱠᱟᱣᱟᱜᱼᱟ᱾ ᱪᱮᱫᱟᱜ ᱥᱮ ᱚᱱᱟ ᱨᱮᱜᱮ ᱞᱟᱹᱭ ᱞᱮᱱᱟ ᱡᱮ ᱛᱤᱱᱟᱹᱜ ᱛᱮ ᱵᱩᱠᱤᱝ ᱦᱩᱭᱱᱟ, ᱚᱠᱟ ᱞᱮᱠᱟ ᱥᱤᱥᱴᱮᱢ ᱛᱮ ᱜᱟᱹᱰᱤ ᱠᱤᱨᱤᱧ ᱦᱩᱭᱩᱜ ᱠᱟᱱᱟ, ᱟᱨ ᱜᱟᱹᱰᱤ ᱨᱮᱱᱟᱜ ᱯᱨᱟᱭᱤᱥ ᱛᱤᱱᱟᱹᱜ, ᱚᱱᱟ ᱠᱚ ᱡᱚᱛᱚ ᱞᱟᱹᱭ ᱦᱩᱭ ᱞᱮᱱᱟ᱾ ᱢᱮᱱᱠᱷᱟᱱ ᱡᱚᱛᱚ ᱦᱟᱸᱜ ᱵᱟᱯᱮ ᱵᱩᱡᱷᱟᱹᱣ ᱫᱟᱲᱮ ᱟᱠᱟᱣᱟᱜᱼᱟ, ᱚᱱᱟ ᱠᱷᱟᱹᱛᱤᱨ ᱟᱨᱦᱚᱸ ᱥᱮᱠᱮᱱᱰ ᱴᱟᱭᱤᱢ ᱱᱚᱣᱟ ᱵᱷᱤᱰᱤᱭᱳ ᱵᱮᱱᱟᱣ ᱦᱩᱭ ᱟᱹᱞᱤᱧ ᱠᱟᱱᱟ᱾ ᱴᱷᱤᱠ ᱜᱮᱭᱟ, ᱛᱚᱵᱮ ᱫᱮᱞᱟ ᱛᱮᱦᱮᱧᱟᱜ ᱱᱚᱣᱟ ᱵᱷᱤᱰᱤᱭᱳ ᱵᱚᱱ ᱮᱛᱚᱦᱚᱵ ᱞᱮᱜᱮ᱾ ᱤᱱᱟᱹ ᱠᱷᱟᱡ ᱵᱚᱱ ᱵᱟᱰᱟᱭ ᱫᱟᱲᱮᱭᱟᱜᱼᱟ ᱡᱮ ᱱᱚᱣᱟ ᱜᱟᱹᱰᱤ ᱨᱮᱱᱟᱜ ᱫᱟᱢ ᱛᱤᱱᱟᱹᱜ ᱟᱨ ᱚᱠᱟ ᱞᱮᱠᱟ ᱥᱤᱥᱴᱮᱢ ᱛᱮ ᱜᱟᱹᱰᱤ ᱠᱤᱨᱤᱧ ᱦᱩᱭ ᱟᱠᱟᱱᱟ᱾ ᱥᱟᱱᱟᱢ ᱠᱚ ᱯᱩᱭᱞᱩ ᱨᱮ ᱞᱟᱹᱭ ᱫᱚᱦᱚ ᱦᱩᱭᱩᱜ ᱠᱟᱱᱟ, ᱱᱚᱣᱟ ᱜᱟᱹᱰᱤ ᱫᱚ ᱯᱩᱭᱞᱩ ᱠᱤᱨᱤᱧ ᱵᱟᱠᱷᱨᱟ ᱠᱷᱟᱱ ᱫᱚ ᱯᱩᱭᱞᱩ ᱥᱳᱨᱩᱢ ᱛᱮ ᱪᱟᱞᱟᱣ ᱦᱩᱭᱩᱜᱼᱟ᱾ ᱥᱳᱨᱩᱢ ᱨᱮ ᱪᱟᱞᱟᱣ ᱠᱟᱛᱮ ᱩᱱᱠᱩ ᱥᱟᱞᱟᱜ ᱨᱚᱯᱚᱲ ᱦᱩᱭᱩᱜᱼᱟ᱾ ᱯᱩᱭᱞᱩ ᱥᱴᱮᱯ ᱫᱚ ᱦᱟᱸᱜ ᱦᱩᱭᱩᱜ ᱠᱟᱱᱟ ᱵᱩᱠᱤᱝ᱾ ᱵᱩᱠᱤᱝ ᱠᱚᱨᱟᱣ ᱦᱩᱭᱩᱜᱼᱟ᱾ ᱯᱷᱟᱥᱴ ᱡᱟᱦᱟᱸ ᱛᱤᱥ ᱵᱚᱱ ᱪᱟᱞᱟᱜ ᱠᱟᱱᱟ ᱥᱳᱨᱩᱢ ᱛᱮ, ᱠᱤᱪᱷᱤ ᱯᱩᱭᱥᱟᱹ ᱵᱚᱱ ᱤᱫᱤ ᱛᱟᱨᱟᱭᱟ, ᱢᱮᱱᱫᱚ 10,000 ᱜᱟᱱ, 5,000 ᱠᱚᱛᱮ ᱦᱚᱸᱠᱚ ᱮᱢᱚᱜ ᱜᱮᱭᱟ ᱯᱟᱞᱮ᱾ ᱟᱹᱞᱤᱧ ᱢᱟ ᱦᱟᱸᱜ 10,000 ᱞᱤᱧ ᱮᱢ ᱞᱮᱜᱼᱟ᱾ ᱦᱳᱭ᱾ ᱵᱩᱠᱤᱝ ᱚᱠᱛᱚ᱾ ᱛᱚ 10,000 ᱮᱢ ᱠᱟᱛᱮ ᱵᱩᱠᱤᱝ ᱦᱩᱭᱱᱟ᱾ ᱵᱩᱠᱤᱝ ᱨᱮᱱᱟᱜ ᱴᱷᱤᱠ 5-6 ᱫᱤᱱ ᱯᱚᱨᱮ ᱜᱟᱹᱰᱤ ᱥᱮᱴᱮᱨᱮᱱᱟ᱾ ᱜᱟᱹᱰᱤ ᱥᱮᱴᱮᱨᱮᱱ ᱛᱟᱭᱚᱢ ᱩᱱᱠᱩ ᱠᱚ ᱯᱷᱳᱱ ᱠᱟᱛᱮ ᱠᱚ ᱠᱚᱞ ᱠᱮᱫ ᱞᱤᱧᱟ, ᱦᱚᱦᱚᱣᱟᱫ ᱞᱤᱧᱟ ᱠᱚ᱾ ᱦᱚᱦᱚ ᱠᱟᱛᱮ ᱚᱸᱰᱮ ᱦᱟᱸᱜ ᱥᱟᱱᱟᱢ ᱞᱮᱠᱟᱱᱟᱜ ᱰᱚᱠᱩᱢᱮᱱᱴ ᱠᱚ ᱦᱟᱛᱟᱣ ᱠᱮᱜᱼᱟ᱾ ᱰᱚᱠᱩᱢᱮᱱᱴ ᱢᱮᱱ ᱫᱚ ᱦᱟᱸᱜ ᱟᱫᱷᱟᱨ card, PAN card, bank passbook xerox, ᱤᱱᱟᱹ ᱛᱟᱭᱚᱢ ᱚᱱᱟ ᱨᱮᱱᱟᱜ ᱦᱟᱸᱜ ᱪᱮᱠ, ᱥᱟᱛᱴᱤ ᱪᱮᱠ ᱠᱚ ᱦᱟᱛᱟᱣᱟ᱾ ᱦᱳᱭ᱾ ᱥᱟᱛᱴᱤ ᱪᱮᱠ ᱫᱚ ᱱᱚᱣᱟ ᱠᱷᱟᱹᱛᱤᱨ ᱡᱮ ᱱᱚᱣᱟ ᱥᱩᱡᱩᱠᱤ ᱠᱳᱢᱯᱟᱱᱤ ᱨᱮᱱᱟᱜ ᱫᱚ ᱥᱟᱛᱴᱤ ᱪᱮᱠ, ᱮᱴᱟᱜ ᱠᱳᱢᱯᱟᱱᱤ ᱨᱮᱱᱟᱜ ᱫᱚ ᱪᱮᱫ ᱠᱚᱠᱚ ᱦᱟᱛᱟᱣᱮᱫᱼᱟ ᱵᱟᱹᱞᱤᱧ ᱵᱟᱲᱟᱭᱟ, ᱢᱮᱱᱠᱷᱟᱱ ᱱᱚᱣᱟ ᱢᱟᱨᱩᱛᱤ ᱥᱩᱡᱩᱠᱤ ᱠᱳᱢᱯᱟᱱᱤ ᱨᱮᱱᱟᱜ ᱫᱚ ᱥᱟᱛᱴᱤ ᱪᱮᱠ ᱠᱚ ᱦᱟᱛᱟᱣᱮᱫᱼᱟ᱾ ᱤᱱᱟᱹ ᱛᱟᱭᱚᱢ ᱵᱤᱞ ᱠᱚᱠᱚ ᱵᱮᱱᱟᱣᱟ᱾ ᱟᱨ ᱱᱚᱣᱟ ᱜᱟᱹᱰᱤ ᱨᱮᱱᱟᱜ ᱴᱳᱴᱟᱞ ᱯᱨᱟᱭᱤᱥ ᱛᱟᱦᱮᱸ ᱠᱟᱱᱟ ᱵᱟᱨᱤᱯᱚᱫᱟ ᱥᱳᱨᱩᱢ ᱨᱮ, ᱵᱟᱨᱤᱯᱚᱫᱟ ᱢᱮᱱᱫᱚ ᱩᱲᱤᱥᱥᱟ ᱨᱮᱱᱟᱜ ᱵᱷᱚᱸᱡᱽ ᱫᱤᱥᱚᱢ, ᱡᱟᱦᱟᱸ ᱢᱚᱭᱩᱨᱵᱷᱚᱸᱡᱽ ᱰᱤᱥᱴ, ᱚᱱᱟ ᱵᱟᱨᱤᱯᱚᱫᱟ ᱵᱟᱡᱟᱨ ᱢᱮᱱᱟᱜ ᱟᱠᱟᱫᱼᱟ, ᱚᱸᱰᱮ ᱡᱳᱛᱤ ᱥᱳᱨᱩᱢ ᱢᱮᱱᱛᱮ ᱢᱤᱫᱴᱟᱝ ᱡᱳᱛᱤ ᱢᱳᱴᱚᱨᱥ ᱢᱮᱱᱟᱜ ᱟᱠᱟᱫᱼᱟ, ᱢᱟᱨᱩᱛᱤ ᱥᱩᱡᱩᱠᱤ ᱠᱳᱢᱯᱟᱱᱤ ᱨᱮᱱᱟᱜ᱾ ᱚᱸᱰᱮ ᱫᱚ ᱦᱟᱸᱜ ᱱᱚᱣᱟ ᱜᱟᱹᱰᱤ ᱨᱮᱱᱟᱜ ᱫᱟᱢ ᱫᱚ ᱦᱩᱭᱩᱜ ᱠᱟᱱᱟ 5,12,000 ᱴᱟᱠᱟ ᱫᱟᱢ᱾ ᱛᱚ 5,12,000 ᱴᱟᱠᱟ ᱫᱟᱢ, ᱚᱸᱰᱮ ᱠᱷᱚᱱ ᱟᱹᱞᱤᱧ 1,50,000 ᱴᱟᱠᱟ ᱰᱟᱣᱩᱱ ᱯᱮᱢᱮᱱᱴ ᱞᱤᱧ ᱮᱢ ᱠᱟᱜᱼᱟ᱾ ᱛᱚ ᱤᱱᱟᱹ ᱛᱟᱭᱚᱢ ᱡᱟᱦᱟᱸ ᱨᱮᱥᱴ ᱯᱩᱭᱥᱟᱹ ᱛᱟᱦᱮᱱᱟ, ᱚᱱᱟ ᱫᱚ ᱢᱚᱦᱤᱱᱫᱨᱟ ᱯᱷᱟᱭᱱᱟᱱᱥ ᱠᱳᱢᱯᱟᱱᱤ ᱯᱟᱦᱴᱟ ᱠᱷᱚᱱ ᱯᱷᱟᱭᱱᱟᱱᱥ ᱞᱤᱧ ᱧᱟᱢ ᱠᱮᱜᱼᱟ, ᱞᱳᱱ ᱞᱤᱧ ᱧᱟᱢ ᱠᱮᱜᱼᱟ᱾ 5 ᱥᱮᱨᱢᱟ ᱵᱟᱠᱷᱨᱟ ᱤᱱᱥᱴᱚᱞᱢᱮᱱᱴ᱾ 5 ᱥᱮᱨᱢᱟ ᱦᱟᱞᱟ ᱦᱩᱭ ᱟᱹᱞᱤᱧᱟ ᱯᱩᱭᱥᱟᱹ᱾ ᱟᱨ ᱛᱤᱱᱟᱹᱜ ᱠᱟᱛᱮᱫ? ᱚᱱᱟ ᱫᱚ ᱦᱩᱭᱩᱜ ᱠᱟᱱᱟ 8000 ᱠᱟᱛᱮᱫ᱾ ᱪᱟᱸᱫᱚ ᱯᱤᱪᱷᱤ 8000 ᱠᱟᱛᱮᱫ ᱴᱟᱠᱟ ᱦᱟᱞᱟ ᱦᱩᱭᱩᱜᱼᱟ ᱢᱚᱦᱤᱱᱫᱨᱟ ᱯᱷᱟᱭᱱᱟᱱᱥ ᱠᱳᱢᱯᱟᱱᱤ ᱨᱮ᱾ ᱛᱚ ᱚᱱᱮ ᱚᱱᱠᱟ ᱥᱤᱥᱴᱮᱢ ᱛᱮ ᱟᱹᱜᱩ ᱦᱩᱭᱱᱟ, ᱵᱟᱲᱟᱭ ᱠᱮᱫ ᱛᱟᱵᱚᱱᱟᱯᱮ᱾ ᱦᱳᱭ᱾ ᱰᱚᱠᱩᱢᱮᱱᱴᱥ ᱪᱮᱫ ᱠᱚ ᱞᱟᱜᱟᱣᱮᱱᱟ, ᱯᱟᱱ ᱠᱟᱨᱰ, ᱟᱫᱷᱟᱨ ᱠᱟᱨᱰ ᱟᱨ ᱵᱮᱝᱠ ᱨᱮᱱᱟᱜ ᱥᱟᱛᱴᱤ ᱪᱮᱠ, ᱡᱟᱦᱟᱸ ᱵᱮᱝᱠ ᱨᱮ ᱟᱯᱮᱭᱟᱜ ᱮᱠᱟᱣᱩᱱᱴ ᱛᱟᱦᱮᱱᱟ᱾ ᱟᱨ ᱤᱧ ᱞᱟᱹᱭ ᱥᱚᱫᱚᱨ ᱠᱮᱫ ᱛᱟᱵᱚᱱᱟ ᱠᱳᱢᱯᱟᱱᱤ, ᱚᱠᱟ ᱠᱳᱢᱯᱟᱱᱤ ᱨᱮᱱᱟᱜ ᱜᱟᱹᱰᱤ ᱠᱟᱱᱟ, ᱚᱠᱟ ᱠᱳᱢᱯᱟᱱᱤ ᱨᱮ ᱦᱟᱞᱟ ᱦᱩᱭᱩᱜᱼᱟ, ᱟᱨ ᱵᱤᱡᱽᱱᱮᱥ ᱰᱤᱴᱮᱞᱥ ᱠᱚᱠᱚ ᱠᱩᱠᱞᱤᱭᱟ, ᱪᱮᱫ ᱠᱚᱯᱮ ᱵᱤᱡᱽᱱᱮᱥᱮᱜᱼᱟ, ᱪᱮᱫ ᱠᱚᱯᱮ ᱪᱤᱠᱟᱹᱭᱮᱜᱼᱟ, ᱟᱨ ᱥᱮᱞᱟᱨᱤ ᱛᱤᱱᱟᱹᱜ ᱠᱟᱛᱮᱫ, ᱤᱱᱠᱚᱢ ᱛᱤᱱᱟᱹᱜ ᱠᱟᱛᱮᱫ ᱦᱮᱱᱟᱜ ᱛᱟᱯᱮᱭᱟ, ᱟᱨ ᱡᱟᱦᱟᱸᱭ ᱠᱚᱠᱚ ᱪᱟᱹᱠᱨᱤᱭᱮᱫ ᱠᱷᱟᱱ ᱩᱱᱠᱩ ᱫᱚ ᱪᱟᱹᱠᱨᱤ ᱨᱮᱱᱟᱜ ᱰᱤᱴᱮᱞᱥ᱾ ᱱᱚᱜᱼᱚᱭ ᱱᱚᱝᱠᱟ ᱥᱤᱥᱴᱮᱢ ᱠᱷᱟᱱ ᱜᱮ ᱡᱟᱦᱟᱸᱭ ᱦᱚᱸᱠᱚ ᱪᱟᱦᱟᱣ ᱠᱷᱟᱱ ᱫᱚ ᱱᱤᱱᱟᱹᱜ ᱴᱟᱠᱟ ᱮᱢ ᱠᱟᱛᱮᱫ ᱱᱚᱝᱠᱟᱱᱟᱜ ᱜᱟᱹᱰᱤ ᱯᱮ ᱟᱹᱜᱩ ᱫᱟᱲᱮᱭᱟᱜᱼᱟ᱾ ᱡᱟᱦᱟᱸᱭ ᱠᱚ ᱡᱩᱫᱤ ᱰᱟᱣᱩᱱ ᱯᱮᱢᱮᱱᱴ ᱦᱮᱱᱟᱜ ᱠᱟᱜᱼᱟ ᱟᱯᱮ ᱴᱷᱮᱡ 1,50,000 ᱪᱮᱛᱟᱱ ᱨᱮ, ᱛᱚᱵᱮ ᱫᱚ ᱯᱮ ᱟᱹᱜᱩ ᱫᱟᱲᱮᱭᱟᱜᱼᱟ᱾ ᱟᱨ ᱠᱚᱢ ᱛᱮᱦᱚᱸ ᱧᱟᱢᱚᱜ ᱜᱮᱭᱟ ᱪᱮᱫ ᱪᱚᱝ, 1 ᱞᱟᱠᱷ ᱯᱮ ᱮᱢᱚᱜ ᱨᱮᱦᱚᱸ ᱱᱚᱣᱟ ᱜᱟᱹᱰᱤ ᱠᱚ ᱮᱢᱚᱜ ᱜᱮᱭᱟ, ᱢᱮᱱᱠᱷᱟᱱ ᱠᱤᱥᱛᱤ ᱟᱨ ᱠᱟᱹᱡ ᱡᱟᱫᱟ ᱧᱚᱜ ᱯᱟᱲᱟᱜ ᱛᱟᱯᱮᱭᱟ, ᱵᱟᱹᱲᱛᱤ ᱧᱚᱜ, 9000 10,000 ᱜᱟᱱ ᱯᱟᱲᱟᱣ ᱜᱚᱫᱚᱜᱼᱟ, 9000 ᱜᱟᱱ ᱯᱟᱠᱟᱯᱟᱠᱤ ᱯᱟᱲᱟᱣ ᱜᱚᱫᱚᱜᱼᱟ 1 ᱞᱟᱠᱷ ᱯᱮ ᱮᱢ ᱠᱷᱟᱱ᱾ ᱟᱨ ᱠᱟᱹᱴᱤᱡ ᱵᱟᱹᱲᱛᱤ ᱧᱚᱜ ᱯᱮ ᱮᱢ ᱠᱷᱟᱱ ᱫᱚ ᱠᱤᱥᱛᱤ ᱦᱚᱸ ᱠᱚᱢ ᱧᱚᱜ ᱯᱟᱲᱟᱜᱼᱟ᱾ ᱛᱚ ᱱᱚᱜᱼᱚ ᱱᱚᱝᱠᱟ ᱠᱟᱛᱷᱟ, ᱱᱤᱭᱟᱹ ᱠᱟᱛᱷᱟ ᱜᱮ ᱞᱟᱹᱭ ᱥᱚᱫᱚᱨ ᱠᱟᱱ ᱛᱟᱦᱮᱸᱜᱼᱟ᱾ ᱱᱤᱭᱟᱹ ᱛᱟᱭᱚᱢ ᱱᱚᱣᱟ ᱪᱮᱛᱟᱱ ᱨᱮ ᱟᱞᱚᱯᱮ ᱠᱚᱢᱮᱱᱴ ᱛᱟᱵᱚᱱᱟ ᱡᱮ ᱛᱤᱱᱟᱹᱜ ᱴᱟᱠᱟ ᱫᱟᱢ ᱱᱚᱣᱟ ᱜᱟᱹᱰᱤ ᱨᱮᱱᱟᱜ, ᱪᱮᱫᱟᱜ ᱥᱮ ᱱᱚᱣᱟ ᱨᱮ ᱡᱷᱚᱛᱚ ᱞᱟᱹᱭ ᱥᱚᱫᱚᱨ ᱦᱩᱭ ᱟᱠᱟᱱᱟ᱾ ᱟᱨ ᱚᱠᱟ ᱞᱮᱠᱟ ᱥᱤᱥᱴᱮᱢ ᱛᱮ ᱜᱟᱹᱰᱤ ᱠᱤᱨᱤᱧ ᱦᱩᱭᱱᱟ, ᱱᱚᱣᱟ ᱦᱚᱸ ᱞᱟᱹᱭ ᱥᱚᱫᱚᱨ ᱦᱩᱭᱱᱟ᱾ ᱢᱟ ᱮᱱᱠᱷᱟᱱ ᱯᱷᱨᱮᱱᱰᱥ, ᱛᱮᱦᱮᱧᱟᱜ ᱱᱚᱣᱟ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ᱾ ᱟᱨ ᱢᱤᱫᱴᱮᱱ ᱵᱷᱤᱰᱤᱭᱳ ᱨᱮ ᱧᱮᱯᱮᱞ ᱦᱩᱭᱩᱜᱼᱟ᱾ ᱢᱟ ᱛᱚᱵᱮ ᱢᱩᱪᱟᱹᱫ ᱨᱮ ᱥᱟᱱᱟᱢ ᱠᱚ ᱡᱚᱦᱟᱨ᱾ ᱜᱚᱰ ᱡᱚᱦᱟᱨ᱾